ᱧᱮᱞᱮ ᱢᱮ, ᱧᱮᱞᱮ ᱢᱮ, ᱟᱨᱦᱚᱸ ᱚᱠᱟ ᱞᱮᱠᱟ ᱦᱩᱲᱩ ᱥᱮᱱ ᱜᱮᱡ ᱯᱟᱴᱮᱫ ᱮ ᱦᱤᱡᱩᱜ ᱠᱟᱱᱟ᱾ ᱮᱢᱟᱢᱟᱞᱟᱝ ᱦᱟᱸᱜ, ᱧᱮᱞᱟᱢ᱾ ᱟᱢ ᱫᱚ ᱪᱮᱫ ᱮᱢ ᱮᱢ ᱠᱟᱣᱫᱤᱧ ᱛᱮ? ᱠᱷᱩᱵ ᱡᱳᱨᱮ 1 ᱠᱤᱞᱳ ᱜᱟᱱ ᱡᱤᱞᱮᱢ ᱮᱢᱟᱹᱧᱟ, ᱟᱢ ᱨᱚᱜᱟ ᱨᱟᱯᱟᱜ ᱥᱤᱢ ᱫᱚ᱾ ᱟᱨ ᱟᱢ, ᱟᱢ ᱨᱚᱜᱟ ᱨᱟᱯᱟᱜ ᱰᱟᱹᱝᱨᱤ ᱫᱚ, ᱦᱟᱯᱮ, ᱟᱢ ᱫᱚᱞᱟᱝ ᱠᱩᱫᱟᱹᱣ ᱠᱟᱢᱟ᱾ ᱟᱭᱩᱱᱟ, ᱟᱭᱩᱱᱟ᱾ ᱮᱱᱟ ᱱᱩᱭ ᱰᱟᱹᱝᱨᱤ ᱫᱚ ᱱᱟ ᱪᱤᱞᱤ ᱢᱚᱱᱮ ᱠᱤᱫᱤᱧᱟ, ᱦᱮᱸ? ᱪᱮᱫ ᱱᱟ, ᱵᱟᱹᱧ ᱠᱩᱫᱟᱹᱣ ᱫᱟᱲᱮᱭᱟᱭᱟ ᱥᱮ ᱪᱮᱫ ᱞᱮᱠᱟᱭ ᱢᱚᱱᱮᱧ ᱠᱟᱱ? ᱠᱩᱫᱟᱹᱣᱤᱧ ᱠᱩᱫᱟᱹᱣ ᱠᱮᱫᱮᱭᱟ, ᱟᱡ ᱵᱟᱵᱟ ᱦᱟᱸᱜ ᱛᱚᱛᱠᱟᱭ ᱧᱮᱞᱟᱱᱟ, ᱵᱟᱭ ᱴᱷᱤᱠᱟᱹ ᱟᱠᱟᱫᱤᱧᱟ᱾ Oh no! ᱵᱟᱞᱟᱝ ᱵᱟᱹᱜᱤᱭᱟᱢᱟ, ᱦᱮᱸ? ᱛᱮᱦᱮᱧ ᱜᱮ ᱥᱮᱱᱮᱢ ᱫᱟᱹᱲ ᱠᱟᱜᱼᱟ ᱟᱢ ᱰᱟᱹᱝᱨᱤ᱾ ᱜᱟᱯᱟ ᱫᱚ ᱦᱟᱸᱜ ᱵᱟᱢ ᱯᱟᱲᱟᱜᱼᱟ᱾ ᱟᱢ ᱰᱟᱹᱝᱨᱤ ᱫᱚ ᱥᱟᱹᱨᱤᱜᱮ ᱚᱠᱚᱭᱤᱡ ᱠᱟᱱᱟᱢ, ᱦᱮᱸ? ᱚᱦᱚ, ᱨᱩᱛᱷᱤᱭᱟᱹᱤᱡ ᱰᱟᱹᱝᱨᱤ ᱠᱟᱱᱟᱭ᱾ ᱡᱟᱞᱟ, ᱡᱟᱞᱟ, ᱡᱟᱞᱟ᱾ ᱦᱟᱯᱮ, ᱟᱢ ᱰᱟᱹᱝᱨᱤ ᱫᱚ ᱛᱮᱦᱮᱧ ᱫᱚ ᱫᱟᱹᱲ ᱡᱚᱝ ᱢᱮ᱾ ᱩᱱᱤ ᱨᱩᱛᱷᱤᱭᱟᱹ ᱜᱮ ᱪᱟᱞᱟᱣ ᱟᱛᱤᱧ ᱮᱜᱮᱨ ᱡᱚᱝᱟ᱾ ᱦᱟᱯᱮᱧ ᱪᱟᱞᱟᱣ ᱞᱮᱱ ᱜᱮ᱾ ᱮ ᱡᱟᱞᱟ, ᱱᱚᱣᱟ ᱦᱚᱨ ᱫᱚ ᱩᱱᱟᱹᱜ ᱩᱥᱩᱞᱟ ᱵᱟᱝ᱾ ᱤᱧ ᱢᱟ ᱴᱷᱤᱠᱟᱹ ᱜᱮ ᱵᱟᱹᱧ ᱴᱷᱤᱠᱟᱹ ᱟᱠᱟᱫᱼᱟ᱾ ᱮᱱᱟ ᱚᱠᱟ ᱞᱮᱠᱟᱧ ᱨᱟᱠᱟᱵᱼᱟ? ᱦᱟᱯᱮ, ᱨᱟᱠᱟᱵ ᱨᱮᱦᱚᱧ ᱨᱟᱠᱟᱵ ᱞᱮᱱ ᱜᱮ᱾ ᱠᱷᱟᱹᱞᱤ ᱡᱟᱞᱟ ᱜᱮᱢ ᱵᱩᱡᱷᱟᱹᱣᱟ᱾ ᱮᱱᱟ, ᱮᱱᱟ ᱦᱟᱯᱟ ᱢᱟᱧ ᱧᱩᱨ ᱠᱮᱜᱼᱟ᱾ ᱦᱟᱯᱮ, ᱦᱟᱯᱟ ᱢᱟᱲᱟᱝ ᱤᱧ ᱟᱹᱜᱩᱭ ᱞᱮᱜᱮ᱾ ᱤᱱᱟᱹ ᱛᱟᱭᱚᱢ ᱦᱟᱱᱛᱮ ᱫᱩᱧ ᱪᱟᱞᱟᱜᱼᱟ ᱦᱟᱸᱜ᱾ ᱦᱟᱯᱮ, ᱦᱟᱯᱮᱧ ᱟᱬᱜᱚ ᱞᱮᱱ ᱜᱮ᱾ ᱱᱤᱛ ᱫᱩᱧ ᱥᱟᱵ ᱧᱟᱢ ᱟᱠᱟᱫ᱾ ᱦᱟᱯᱮ, ᱟᱨᱦᱚᱸᱧ ᱫᱮᱡ ᱞᱮᱱ ᱜᱮ᱾ ᱚᱠᱟ ᱞᱮᱠᱟᱢ ᱫᱮᱡᱚᱜᱼᱟ? ᱱᱚᱣᱟ ᱦᱚᱨ ᱢᱟ ᱦᱚᱨ ᱠᱟᱱᱟ᱾ ᱦᱟᱯᱮ᱾ ᱮᱱᱟ ᱢᱟ᱾ ᱵᱷᱤᱸᱫᱟᱹᱲᱮᱱᱟᱹᱧ ᱵᱟ᱾ ᱦᱟᱯᱮ, ᱚᱱᱟ ᱦᱟᱯᱟ ᱫᱚ ᱚᱸᱰᱮ ᱜᱮ ᱛᱟᱦᱮᱸ ᱦᱟᱛᱟᱲᱚᱜ᱾ ᱤᱧ ᱢᱟᱲᱟᱝ ᱤᱧ ᱨᱟᱠᱟᱵ ᱞᱮᱱ ᱜᱮ᱾ ᱤᱱᱟᱹ ᱛᱟᱭᱚᱢ ᱦᱟᱯᱟ ᱫᱚ ᱦᱟᱸᱜ ᱤᱧ ᱨᱟᱠᱟᱵᱟ᱾ ᱮᱱᱟ, ᱤᱧ ᱢᱟᱧ ᱨᱟᱠᱟᱵ ᱮᱱ᱾ ᱦᱟᱯᱟ ᱦᱟᱯᱮᱧ ᱨᱟᱠᱟᱵ ᱟᱹᱜᱩᱭ ᱞᱮᱜᱮ᱾ ᱢᱟᱥᱮ, ᱢᱟᱥᱮ, ᱢᱟᱥᱮ᱾ ᱦᱮᱸ, ᱦᱟᱯᱮ, ᱦᱟᱯᱟ ᱢᱟᱲᱟᱝ ᱤᱧ ᱨᱟᱠᱟᱵ ᱞᱮᱜᱮ, ᱤᱱᱟᱹ ᱯᱚᱨᱮ ᱤᱧᱤᱧ ᱨᱟᱠᱟᱵᱼᱟ᱾ ᱦᱟᱯᱮ, ᱱᱤᱛᱚᱜ ᱫᱩᱧ ᱪᱟᱞᱟᱣ ᱫᱟᱲᱮᱭᱟᱜᱼᱟ᱾ ᱚᱠᱟᱛᱮᱢ ᱦᱤᱡᱩᱜ ᱠᱟᱱᱟ ᱟᱢ ᱰᱟᱹᱝᱨᱤ ᱫᱚ? ᱵᱟᱞᱟᱝ ᱩᱢᱟᱹᱜ ᱟᱠᱟᱫ ᱢᱮ ᱠᱷᱟᱱᱮᱢ ᱴᱷᱤᱠᱟᱹᱭᱤᱧᱟ᱾ ᱱᱚᱝᱠᱟᱛᱮ ᱢᱚᱴᱮ ᱵᱟᱢ ᱪᱟᱞᱟᱣ ᱫᱟᱲᱟᱜᱼᱟ᱾ ᱟᱨᱦᱚᱸ ᱦᱤᱡᱩᱜᱼᱟ ᱱᱩᱭ᱾ ᱮᱱᱟᱢ ᱞᱮᱵᱮᱫ ᱥᱟᱲᱜᱚ ᱢᱮᱭᱟ ᱥᱮ ᱚᱠᱟ ᱞᱮᱠᱟ? ᱢᱟᱥᱮ, ᱢᱟ ᱧᱮᱞᱮ ᱢᱮ᱾ ᱦᱮᱸ, ᱵᱷᱟᱹᱜᱤ ᱠᱟᱜ ᱢᱮᱭᱟ ᱞᱟᱝ ᱟᱢ ᱰᱟᱹᱝᱨᱤ ᱫᱚ᱾ ᱦᱟᱯᱮᱧ ᱪᱟᱞᱟᱜ᱾ ᱢᱟᱥᱮ, ᱢᱟᱥᱮ᱾ ᱮ ᱵᱩᱰᱷᱤ, ᱟᱢ ᱫᱚ ᱛᱟᱞᱟ ᱦᱚᱨ ᱨᱮᱫᱚᱢ ᱪᱤᱠᱟᱹᱭᱮᱫ ᱟᱢ, ᱜᱟᱸᱰᱮ ᱵᱟᱲᱟᱜ ᱠᱟᱱᱟ? ᱚᱠᱚᱭ? ᱦᱮᱸ? ᱤᱧ ᱫᱚᱢ ᱥᱮᱱ ᱦᱚᱪᱚᱣᱟᱹᱧᱟ ᱥᱮ ᱵᱟᱝᱟ? ᱦᱚᱨ ᱢᱟ ᱟᱢ ᱮᱠᱞᱟ ᱛᱮᱜᱮᱢ ᱮᱥᱮᱫ ᱪᱟᱵᱟ ᱠᱮᱫ᱾ ᱚ ᱦᱚᱸ, ᱨᱩᱛᱷᱤᱭᱟᱹ, ᱟᱢ ᱜᱮ ᱵᱟ᱾ ᱟᱫᱚ ᱪᱮᱫ ᱵᱟᱢ ᱴᱷᱤᱠᱟᱹᱧ ᱠᱟᱱᱟ ᱚᱠᱚᱭ ᱠᱟᱱᱟ? ᱟᱢ ᱴᱷᱮᱱ ᱜᱤᱧ ᱥᱮᱱᱚᱜ ᱠᱟᱱ ᱛᱟᱦᱮᱸ ᱫᱚ᱾ ᱤᱧ ᱴᱷᱮᱱ? ᱤᱧ ᱴᱷᱮᱱ ᱫᱚ ᱪᱮᱫ ᱞᱟᱹᱠᱛᱤ? ᱟᱨ ᱵᱟ ᱪᱮᱛᱟ᱾ ᱦᱮᱸ᱾ ᱩᱱᱤ? ᱩᱱᱤ? ᱩᱱᱤ, ᱟᱪᱪᱷᱟ, ᱟᱪᱪᱷᱟ, ᱩᱱᱤ ᱤᱧ ᱵᱟᱵᱟ ᱛᱚ ᱯᱩᱭᱥᱟᱹ ᱵᱟᱭ ᱮᱢ ᱠᱟᱣᱟᱫ ᱢᱮᱭᱟ, ᱦᱟᱺᱰᱤ ᱧᱩ ᱞᱮᱜᱼᱟ᱾ ᱵᱟᱝᱟ, ᱵᱟᱝᱟ᱾ ᱟᱫᱚ? ᱟᱢ ᱵᱟᱵᱟ ᱫᱚ ᱵᱟᱝᱟ᱾ ᱟᱫᱚ ᱚᱠᱚᱭ? ᱟᱢ ᱩᱱᱤ᱾ ᱩᱱᱤ? ᱦᱳᱭ᱾ ᱤᱧ ᱟᱭᱳ, ᱤᱧ ᱟᱭᱳ᱾ ᱵᱟᱝᱟ᱾ ᱟᱫᱚ, ᱟᱫᱚ? ᱟᱢ ᱟᱭᱳ ᱫᱚ ᱵᱟᱝᱟ᱾ ᱟᱫᱚ ᱪᱤᱞᱤ? ᱟᱯᱮᱭᱤᱡ ᱩᱱᱤ᱾ ᱩᱱᱤ ᱟᱞᱮ ᱢᱟᱹᱴᱠᱩ ᱛᱚ? ᱢᱟᱹᱴᱠᱩ ᱫᱚ ᱵᱟᱝᱟ᱾ ᱟᱢ ᱱᱚᱝᱠᱟ ᱫᱷᱟᱫᱨᱟ ᱴᱨᱟᱠᱴᱚᱨ ᱞᱮᱠᱟᱢ ᱨᱚᱲ ᱠᱷᱟᱱ ᱫᱚ ᱤᱧ ᱫᱚᱧ ᱟᱸᱡᱚᱢᱟ ᱪᱤᱠᱟᱹᱛᱮ? ᱨᱚᱲᱟᱹᱧ ᱪᱤᱠᱟᱹᱛᱮ? ᱤᱧ ᱪᱟᱞᱟᱣ ᱦᱚᱪᱚᱧ ᱢᱮ ᱛᱚ᱾ ᱦᱟᱯᱮ, ᱦᱟᱯᱮ, ᱦᱟᱯᱮ᱾ ᱦᱮᱸ᱾ ᱛᱤᱸᱜᱩ ᱞᱮᱱ ᱢᱮ᱾ ᱦᱮᱸ᱾ ᱤᱧ ᱢᱟ ᱵᱟᱢ ᱞᱟᱹᱭ ᱦᱚᱪᱚᱣᱟᱫᱤᱧᱟ, ᱵᱟᱝᱠᱷᱟᱱ ᱫᱚ ᱢᱟᱲᱟᱝ ᱨᱤᱧ ᱞᱟᱹᱭᱟ ᱠᱮᱭᱟ᱾ ᱥᱟᱹᱨᱤ ᱜᱤᱧ ᱞᱟᱹᱭᱮᱜᱼᱟ, ᱩᱱᱤ ᱫᱚ ᱟᱯᱮᱭᱤᱡ ᱰᱟᱹᱝᱨᱤ ᱜᱮ᱾ ᱮᱱᱟ ᱢᱟ, ᱱᱩᱭ ᱫᱚᱭ ᱡᱟᱹᱯᱤᱫ ᱠᱮᱜᱼᱟ ᱥᱮ ᱪᱮᱫ? ᱦᱟᱯᱮᱧ ᱦᱚᱦᱚᱣᱟᱭ ᱞᱮᱜᱮ᱾ ᱮ ᱨᱩᱛᱷᱤᱭᱟᱹ᱾ Oh no! ᱟᱢ ᱫᱚᱢ ᱨᱚᱲᱮᱜᱼᱟ, ᱟᱢ ᱫᱚ ᱱᱩᱱᱟᱹᱜ ᱥᱞᱳ ᱥᱞᱳᱢ ᱨᱚᱲ ᱛᱮᱫᱚ ᱦᱚᱲ ᱠᱚ ᱡᱟᱹᱯᱤᱫ ᱮᱵᱷᱮᱱᱚᱜᱼᱟ᱾ ᱤᱧ ᱫᱚ ᱢᱤᱫ ᱮᱵᱷᱮᱱᱤᱧ ᱡᱟᱹᱯᱤᱫ ᱦᱩᱭ ᱠᱮᱫ ᱜᱮᱭᱟ᱾ ᱦᱮᱸ? ᱦᱮᱸ? ᱟᱢᱮᱢ ᱨᱚᱲ ᱪᱟᱵᱟᱭᱟ, ᱤᱧᱤᱧ ᱟᱸᱡᱚᱢᱟ, ᱛᱟᱨᱯᱚᱨᱮ ᱤᱧ ᱛᱮᱞᱟᱧ ᱨᱩᱣᱟᱹᱲᱟ ᱵᱟ᱾ ᱦᱮᱸ? ᱡᱟᱹᱯᱤᱫ ᱮᱵᱷᱮᱱᱮᱢ ᱜᱮᱭᱟᱢ᱾ ᱛᱚᱵᱮ ᱚᱠᱟ ᱞᱮᱠᱟᱢ ᱢᱚᱱᱮ ᱠᱟᱹᱫᱤᱧᱟ? ᱟᱞᱚᱢ ᱨᱟᱹᱜᱤ ᱦᱚᱪᱚᱧᱟ, ᱵᱟᱠᱷᱟᱱ ᱱᱚᱣᱟ ᱦᱟᱯᱟ ᱛᱮᱜᱤᱧ ᱫᱟᱞ ᱢᱮᱭᱟ᱾ ᱟᱢ ᱫᱚ ᱟᱹᱰᱤᱢ ᱫᱟᱞ ᱜᱚᱫᱤᱧᱟ᱾ ᱱᱚᱣᱟ ᱟᱞᱮ ᱚᱲᱟᱜ ᱥᱩᱨ ᱨᱮ ᱠᱟᱱᱟ, ᱱᱚᱣᱟ ᱞᱤᱢᱵᱩᱫ ᱜᱚᱡ ᱠᱟᱛᱮ ᱱᱚᱣᱟ ᱞᱟᱴᱟ ᱨᱤᱧ ᱡᱟᱯᱟᱜ ᱠᱷᱟᱸᱡᱚ ᱦᱚᱴᱚ ᱠᱟᱢᱟ, ᱚᱠᱟ ᱞᱮᱠᱟᱢ ᱢᱚᱱᱮ ᱠᱟᱹᱫᱤᱧᱟ ᱵᱚᱞᱮ? ᱦᱮᱸ᱾ ᱟᱯᱮᱭᱤᱡ ᱰᱟᱹᱝᱨᱤ ᱦᱩᱲᱩ ᱡᱷᱚᱛᱚᱭ ᱡᱚᱢ ᱟᱠᱟᱜᱼᱟ᱾ ᱚᱱᱟᱛᱮ ᱵᱟᱹᱫᱽ ᱵᱟᱹᱫᱽ ᱛᱮᱧ ᱠᱩᱫᱟᱹᱣ ᱞᱮᱫᱮᱭᱟ᱾ ᱚᱦᱚ, ᱚᱱᱟᱛᱮ ᱵᱟ᱾ ᱦᱳᱭ᱾ ᱵᱮᱥ ᱴᱷᱤᱠᱮᱢ ᱴᱷᱤᱠᱟᱹ ᱠᱟᱫᱮᱭᱟ, ᱟᱞᱮᱭᱤᱡ ᱰᱟᱹᱝᱨᱤ ᱥᱮ ᱚᱠᱚᱭᱤᱡ ᱰᱟᱹᱝᱨᱤ ᱠᱟᱱᱟ? ᱟᱯᱮᱭᱤᱡ ᱜᱮ᱾ ᱠᱟᱛᱷᱟ ᱢᱤᱫᱴᱟᱝ ᱮᱢ ᱞᱟᱹᱭᱮᱜᱼᱟ᱾ ᱯᱟᱹᱛᱭᱟᱹᱜ ᱠᱟᱱ᱾ ᱱᱟᱥᱮ, ᱱᱟᱥᱮ᱾ ᱮ ᱵᱩᱲᱦᱤ! ᱦᱩᱛᱷᱤᱭᱟᱹ, ᱟᱢ ᱜᱮᱢ ᱥᱮᱴᱮᱨ ᱟᱠᱟᱱᱟ ᱵᱟ? ᱤᱧ ᱜᱤᱧ ᱥᱮᱴᱮᱨ ᱟᱠᱟᱱᱟ, ᱟᱢ ᱨᱚᱲ ᱵᱟᱝ ᱛᱟᱢ ᱛᱚ, ᱤᱧ ᱨᱚᱲ ᱪᱟᱵᱟ ᱦᱚᱪᱚᱧ ᱢᱮ, ᱛᱟᱭᱚᱢ ᱛᱮ ᱢᱩᱪᱟᱹᱫ ᱨᱮᱢ ᱨᱚᱲᱟ ᱟᱢ ᱫᱚ᱾ ᱪᱮᱫ ᱠᱟᱛᱷᱟ ᱟᱫᱚ ᱢᱮᱱᱟᱜᱼᱟ? ᱛᱷᱤᱨᱚᱜ ᱢᱮᱥᱮ, ᱤᱧ ᱚᱠᱟᱧ ᱞᱟᱹᱭᱟ ᱚᱱᱟ ᱟᱸᱡᱚᱢ ᱢᱮ, ᱦᱮᱸ? ᱦᱳᱭ ᱛᱚᱵᱮ ᱞᱟᱹᱭ ᱢᱮ᱾ ᱤᱧ ᱫᱚ ᱛᱤᱨᱤᱧ ᱞᱟᱹᱭᱟ, ᱟᱢ ᱜᱮᱢ ᱨᱚᱲ ᱠᱮᱫ ᱡᱚᱛᱚ᱾ ᱟᱫᱚ ᱞᱟᱹᱭ ᱢᱮᱥᱮ᱾ ᱞᱟᱹᱭ ᱤᱧ, ᱦᱮᱸ? ᱦᱮᱸ᱾ ᱟᱨ ᱟᱢ ᱫᱚ ᱯᱩᱨᱟᱹ ᱛᱷᱤᱨ ᱩᱛᱟᱹᱨᱚᱜ ᱢᱮ᱾ ᱦᱳᱭ, ᱦᱳᱭ᱾ ᱛᱷᱤᱨ ᱮᱱᱟ? ᱛᱟᱞᱟᱨᱮ ᱟᱞᱚᱢ ᱨᱚᱲᱟ᱾ ᱮ ᱵᱩᱰᱷᱤ, ᱦᱟᱺᱰᱤ ᱢᱮᱱᱟᱜᱼᱟ, ᱦᱟᱺᱰᱤ? ᱚᱱᱟ ᱦᱟᱺᱰᱤ ᱠᱷᱟᱹᱛᱤᱨ ᱜᱤᱧ ᱦᱮᱡ ᱟᱠᱟᱱᱟ, ᱵᱩᱡᱷᱟᱹᱣ? 5 ᱴᱟᱠᱟ ᱜᱟᱱ ᱨᱮᱱᱟᱜ ᱦᱟᱺᱰᱤᱧ ᱧᱩ ᱠᱮᱭᱟ, ᱦᱟᱺᱰᱤ, ᱦᱟᱺᱰᱤ, ᱵᱩᱡᱷᱟᱹᱣ? ᱦᱮᱸ ᱵᱩᱰᱷᱤ? ᱵᱩᱰᱷᱤ, ᱦᱟᱺᱰᱤ? ᱵᱩᱰᱷᱤ, ᱦᱟᱺᱰᱤ ᱢᱮᱱᱟᱜᱼᱟ ᱥᱮ ᱵᱟᱝ, ᱵᱟᱢ ᱞᱟᱹᱭᱮᱫ ᱫᱚ ᱪᱮᱫ? ᱟᱢ ᱜᱮᱢ ᱢᱮᱛᱟ ᱦᱟᱹᱫᱤᱧᱟ᱾ ᱦᱮᱸ᱾ ᱛᱟᱞᱟᱨᱮ ᱵᱟᱹᱧ ᱨᱚᱲᱟ, ᱚᱱᱟᱛᱤᱧ ᱛᱷᱤᱨ ᱟᱠᱟᱱᱟ᱾ ᱟᱪᱪᱷᱟ, ᱟᱪᱪᱷᱟᱧ ᱵᱩᱡᱷᱟᱹᱣ ᱠᱮᱜᱼᱟ, ᱛᱟᱞᱟᱨᱮ ᱨᱚᱲᱤᱧ ᱢᱟᱱᱟ ᱠᱮᱫ ᱢᱮ ᱫᱚ ᱵᱟᱝ᱾ ᱚᱱᱟ ᱠᱚᱫᱚ ᱦᱤᱲᱤᱧ ᱠᱟᱜ ᱢᱮ, ᱦᱟᱺᱰᱤ ᱢᱮᱱᱟᱜᱼᱟ ᱥᱮ ᱵᱟᱝᱟ ᱞᱟᱹᱭ ᱢᱮ᱾ ᱦᱟᱺᱰᱤ ᱧᱩᱧᱩᱢ ᱦᱮᱡ ᱟᱠᱟᱱᱟ ᱵᱟ, ᱩᱱ ᱦᱤᱞᱳᱜ ᱮᱢ ᱴᱷᱮᱞᱟᱣ ᱦᱚᱴᱚ ᱞᱤᱫᱤᱧᱟ, ᱟᱢ ᱫᱚᱞᱟᱝ ᱮᱢᱟᱢ ᱠᱟᱱᱟ᱾ ᱦᱟᱯᱟ ᱫᱮᱥᱮ ᱛᱤᱧ ᱚᱠᱟᱭᱮᱱ? ᱮ ᱵᱟᱯ ᱨᱮ, ᱱᱩᱭ ᱫᱚᱭ ᱫᱟᱞ ᱩᱛᱟᱹᱨᱤᱧᱟᱭ ᱦᱟᱸᱜ᱾ ᱟᱢ ᱵᱩᱡᱷᱟᱹᱣ ᱟᱠᱟᱫᱤᱧ᱾ ᱮ ᱨᱩᱠᱷᱤᱭᱟᱹ᱾ ᱦᱮᱸ? ᱟᱢ ᱜᱮᱢ ᱫᱟᱞ ᱠᱤᱫᱤᱧᱟ᱾ ᱵᱟᱝᱟ, ᱵᱟᱝᱟ, ᱤᱧ ᱫᱚ ᱵᱟᱹᱧ ᱫᱟᱞ ᱠᱟᱜ ᱢᱮ᱾ ᱤᱧ ᱢᱟᱧ ᱛᱤᱸᱜᱩ ᱟᱠᱟᱱᱟ᱾ ᱚᱦᱚ, ᱦᱟᱯᱮ ᱛᱤᱸᱜᱩ ᱠᱚᱜ ᱢᱮ᱾ ᱟᱢ ᱫᱩᱧ ᱫᱟᱞ ᱢᱮᱜᱮᱭᱟ᱾ ᱫᱟᱞᱤᱧ ᱜᱮᱭᱟᱢ ᱵᱟ? ᱮ ᱨᱩᱠᱷᱤᱭᱟᱹ, ᱦᱮᱸ? ᱚᱠᱚᱭᱮ ᱫᱟᱞ ᱠᱤᱫᱤᱧ ᱛᱮ? ᱵᱟᱝ, ᱤᱧ ᱢᱟᱧ ᱛᱤᱸᱜᱩ ᱟᱠᱟᱱ᱾ ᱟᱢ ᱫᱚ ᱦᱟᱯᱟ ᱨᱟᱠᱟᱵ ᱛᱮ ᱫᱟᱞᱤᱧ ᱢᱮᱥᱮ᱾ ᱦᱳᱭ, ᱦᱳᱭ, ᱮᱢᱟᱢ ᱠᱟᱱᱟ ᱞᱟᱝ, ᱦᱳᱭ᱾ ᱵᱟᱹᱧ ᱵᱟᱹᱜᱤᱭᱟᱢᱟ᱾ ᱦᱳᱭ᱾ ᱚᱠᱟ ᱞᱮᱠᱟᱢ ᱵᱩᱡᱷᱟᱹᱣ ᱠᱟᱫᱤᱧᱟ? ᱮ ᱨᱩᱠᱷᱤᱭᱟᱹ᱾ ᱛᱤᱨᱮᱢ ᱫᱟᱞᱤᱧᱟ? ᱞᱚᱜᱚᱱ ᱫᱟᱞᱤᱧ ᱢᱮ, ᱵᱟᱠᱷᱟᱡ ᱤᱧ ᱚᱴᱮᱡᱼᱟ᱾ ᱫᱟᱞᱮᱫ ᱢᱤᱭᱟᱹᱧ, ᱫᱟᱞᱮᱫ ᱢᱤᱭᱟᱹᱧ᱾ ᱛᱤᱸᱜᱩ ᱦᱟᱛᱟᱲᱚᱜ ᱢᱮ, ᱵᱟᱠᱷᱟᱱ ᱜᱟᱢᱪᱷᱟ ᱠᱚᱞᱟᱝ ᱚᱨ ᱛᱟᱢᱟ᱾ ᱦᱳᱭ, ᱦᱟᱯᱟ ᱨᱟᱠᱟᱵ ᱢᱮ ᱞᱚᱜᱚᱱ᱾ ᱮᱢᱟᱢ ᱠᱟᱱᱟ ᱞᱟᱝ᱾ ᱚᱭᱩᱱᱟ, ᱚᱭᱩᱱᱟ, ᱮᱱᱟ ᱦᱟᱹᱥᱩ ᱪᱟᱵᱟ ᱠᱤᱫᱤᱧ ᱫᱚ ᱨᱩᱠᱷᱤᱭᱟᱹ᱾ ᱪᱮᱫ ᱮᱢ ᱪᱤᱠᱟᱹᱜ ᱠᱟᱱᱟ ᱟᱢ ᱵᱩᱰᱷᱤ ᱫᱚ? ᱚᱠᱚᱭᱮ ᱫᱟᱞᱤᱧ ᱠᱟᱱ ᱞᱮᱠᱟᱧ ᱵᱩᱡᱷᱟᱹᱣᱮᱫ᱾ ᱟᱢ ᱢᱟ ᱤᱱ ᱦᱤᱞᱳᱜ ᱨᱟᱹᱜᱤ ᱢᱮᱱᱟᱜ ᱛᱟᱢᱟᱢ ᱫᱟᱞᱤᱧᱟᱢ ᱞᱟᱹᱭ ᱠᱮᱜᱼᱟᱢ, ᱦᱮᱸ? ᱦᱟᱯᱟᱢ ᱨᱟᱠᱟᱵᱮᱜᱼᱟ᱾ ᱦᱟᱯᱟ ᱨᱟᱠᱟᱵ ᱜᱮ 5 ᱫᱤᱱ ᱞᱟᱜᱟᱣᱟᱢ ᱠᱟᱱᱟᱢ, ᱫᱟᱞᱤᱧᱟ ᱛᱤᱱ ᱨᱮ? ᱤᱧ ᱫᱚᱧ ᱩᱴᱷᱟᱹᱜᱼᱟ ᱵᱟᱠᱷᱟᱡ᱾ ᱵᱟᱝᱟ, ᱵᱟᱝᱟ᱾ ᱯᱷᱟᱭᱱᱟᱞ ᱞᱟᱹᱭ ᱢᱮ, ᱫᱟᱞᱤᱧᱟ ᱥᱮ ᱵᱟᱝᱟ? ᱵᱟᱠᱷᱟᱡ ᱤᱧ ᱩᱴᱷᱟᱹᱜᱼᱟ ᱟᱨ ᱡᱟᱦᱟᱸ ᱛᱤᱥ ᱜᱮ ᱫᱟᱞᱤᱧ᱾ ᱦᱮᱸ? ᱦᱟᱯᱮ, ᱦᱟᱯᱮ, ᱟᱨ ᱢᱤᱫ ᱫᱮᱠᱷᱟ ᱛᱤᱸᱜᱩ ᱦᱟᱛᱟᱲ᱾ ᱫᱟᱞ ᱯᱚᱨᱮ ᱦᱟᱺᱰᱤᱢ ᱮᱢᱟᱹᱧᱟ᱾ ᱦᱚᱸ, ᱦᱚᱸᱧ ᱮᱢᱟᱢᱟ᱾ ᱦᱟᱯᱮ, ᱫᱟᱞᱤᱧᱟᱢ ᱛᱚ ᱢᱟᱲᱟᱝ᱾ ᱦᱟᱯᱮᱧ ᱫᱟᱞ ᱞᱮᱱ ᱜᱮ, ᱦᱟᱯᱮᱧ ᱫᱟᱞ ᱞᱮᱱ ᱜᱮ᱾ ᱦᱩᱭᱩᱱᱟ, ᱦᱟᱭ ᱨᱮ ᱦᱟᱭ᱾ ᱮᱱᱟ ᱚᱠᱚᱭ ᱫᱟᱞᱤᱧ ᱠᱟᱱᱟ? ᱚᱠᱟᱨᱮ ᱚᱠᱚᱭ ᱢᱮᱱᱟᱜ ᱠᱚᱣᱟ? ᱮ ᱵᱩᱰᱷᱤ, ᱮ ᱵᱩᱰᱷᱤ᱾ ᱮᱱᱟ, ᱮᱱᱟ᱾ ᱤᱧ ᱫᱚ ᱱᱚᱝᱠᱟ ᱜᱤᱧ ᱛᱤᱸᱜᱩ ᱟᱠᱟᱱᱟ᱾ ᱦᱮᱸ? ᱠᱟᱛᱷᱟ ᱟᱸᱡᱚᱢ ᱢᱮ, ᱦᱮᱸ? ᱦᱮᱸ᱾ ᱚᱠᱚᱭ ᱫᱟᱞᱮᱫ ᱢᱮᱧ ᱴᱷᱤᱠᱟᱹ ᱠᱮᱜᱼᱟ᱾ ᱚᱠᱚᱭ? ᱦᱮᱸ? ᱚᱠᱚᱭ? ᱦᱟᱲᱟᱢ ᱛᱤᱱᱟᱹᱜ ᱫᱤᱱ ᱦᱩᱭᱱᱟᱭ ᱵᱚᱸᱜᱟ ᱛᱟᱞᱟ ᱟᱠᱟᱱᱟ? ᱛᱤᱱᱟᱹᱜ ᱫᱤᱱ? ᱦᱮᱸ? ᱵᱟ, ᱟᱢ ᱢᱟᱢ ᱵᱟᱰᱟᱭ ᱜᱮ᱾ ᱦᱳᱭ, 3 ᱥᱮᱨᱢᱟ ᱦᱩᱭᱱᱟ᱾ ᱟᱨ ᱵᱟ ᱪᱮᱛᱟ᱾ ᱦᱳᱭ, ᱵᱩᱡᱷᱟᱹᱣ ᱠᱮᱜᱼᱟᱢ, ᱦᱮᱸ? ᱦᱮᱸ᱾ ᱦᱟᱲᱟᱢ ᱜᱮ ᱚᱱᱮ ᱫᱚ ᱩᱱ ᱡᱚᱠᱷᱟᱡ ᱥᱮᱱᱚᱜ ᱡᱚᱠᱷᱟᱡ, ᱡᱮᱞᱮᱧ ᱰᱟᱦᱟᱨ ᱥᱮᱱᱚᱜ ᱡᱚᱠᱷᱟᱡ ᱪᱮᱫ ᱠᱚᱭ ᱠᱚᱭ ᱞᱮᱫ ᱢᱮ ᱫᱚᱭ, ᱚᱱᱟ ᱠᱚ ᱵᱟᱢ ᱮᱢ ᱠᱟᱣᱫᱮᱭᱟ, ᱚᱱᱟ ᱨᱟᱹᱜᱤ ᱛᱮ ᱩᱱᱤ ᱫᱚᱭ ᱫᱟᱞᱮᱫ ᱢᱮᱭᱟ᱾ ᱮ ᱵᱟᱵᱟ ᱨᱮ, ᱡᱟᱞᱟ ᱜᱮᱢ ᱵᱩᱡᱷᱟᱹᱣᱟ᱾ ᱩᱱᱤ ᱜᱮ ᱦᱮᱡ ᱟᱛᱮ ᱫᱚᱭ ᱫᱟᱞᱤᱧ ᱠᱟᱱᱟ᱾ ᱨᱩᱢ ᱰᱟᱠᱟᱣ ᱠᱚᱨᱮ ᱞᱟᱹᱭ ᱞᱮᱜᱼᱟᱭ, ᱟᱢ ᱫᱚᱢ ᱦᱤᱲᱤᱧ ᱪᱟᱵᱟ ᱠᱮᱜᱼᱟ᱾ ᱚ ᱦᱚ᱾ ᱦᱮᱸ? ᱡᱚᱛᱚᱱᱟᱜ ᱮᱢ ᱮᱢ ᱠᱟᱣᱫᱤᱧ ᱯᱟᱹᱛᱭᱟᱹᱜ ᱠᱟᱱᱟ, ᱵᱷᱚᱛᱟ ᱯᱩᱭᱥᱟᱹ ᱢᱟᱢ ᱫᱚᱦᱚ ᱞᱮᱫ ᱫᱚ 5000, ᱚᱱᱟ ᱢᱟ ᱵᱟᱢ ᱨᱟᱯᱟᱜ ᱢᱮᱥᱟ ᱞᱮᱫᱼᱟ᱾ ᱮ ᱦᱮ᱾ ᱚᱱᱟ ᱠᱷᱟᱹᱛᱤᱨ ᱜᱮ ᱫᱟᱞᱮᱫ ᱢᱮᱭᱟ᱾ ᱚᱱᱟ ᱢᱟᱧ ᱦᱤᱲᱤᱧ ᱠᱮᱜᱼᱟ᱾ ᱞᱩᱜᱽᱲᱤ ᱠᱚ, ᱫᱚᱛᱚ ᱠᱚ, ᱤᱭᱟᱹ ᱠᱚ, ᱡᱚᱛᱚᱱᱟᱜ ᱮᱢ ᱮᱢᱟᱫᱮᱭᱟ, ᱢᱮᱱᱠᱷᱟᱱ ᱵᱷᱚᱛᱟ ᱯᱩᱭᱥᱟᱹ ᱫᱚᱢ ᱩᱠᱩ ᱫᱚᱦᱚ ᱠᱮᱜᱼᱟ᱾ ᱮ ᱜᱚ, ᱚᱠᱟᱨᱮ ᱢᱮᱱᱟᱢᱟ? ᱦᱮᱸ, ᱨᱚᱯᱚᱲ ᱦᱟᱛᱟᱲᱚᱜ ᱢᱮ ᱵᱩᱰᱷᱤ ᱦᱟᱲᱟᱢ ᱥᱟᱞᱟᱜ, ᱤᱧᱤᱧ ᱪᱟᱞᱟᱜ ᱠᱟᱱᱟ, ᱫᱩᱥᱨᱟᱹᱧ ᱦᱤᱡᱩᱜ ᱠᱟᱱᱟ᱾ ᱦᱳᱭ, ᱦᱳᱭ᱾ ᱮ ᱜᱚ, ᱚᱠᱟᱨᱮ ᱢᱮᱱᱟᱢᱟ? ᱵᱟᱝ᱾ ᱟᱢᱮᱢ ᱧᱮᱞᱚᱜ ᱠᱟᱱᱟ, ᱚᱱᱟ ᱵᱷᱚᱛᱟ ᱯᱩᱭᱥᱟᱹ ᱢᱟᱧ ᱠᱷᱚᱨᱚᱪ ᱪᱟᱵᱟ ᱠᱮᱜᱼᱟ᱾ ᱟᱨ ᱦᱟᱺᱰᱤᱧ ᱦᱟᱹᱨ ᱟᱠᱟᱜᱼᱟ᱾ ᱟᱯᱮ ᱥᱮᱫ ᱨᱮ ᱦᱟᱺᱰᱤ ᱢᱮᱱᱟᱜᱼᱟ ᱥᱮ ᱵᱟᱹᱱᱩᱜᱼᱟ? ᱡᱩᱫᱤᱢ ᱫᱟᱲᱮᱭᱟᱜ ᱠᱟᱱ ᱠᱷᱟᱱ, ᱫᱤᱱ ᱦᱤᱞᱳᱜ ᱜᱮ 5 ᱴᱟᱠᱟ ᱠᱟᱛᱮ ᱦᱟᱺᱰᱤ ᱧᱩ ᱤᱫᱤ ᱢᱮ᱾